ᱦᱟᱭ ᱯᱷᱨᱮᱱᱰᱥ, ᱱᱤᱛᱚᱜᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱤᱱᱰ ᱥᱠᱨᱤᱱ ᱪᱮᱫ ᱞᱮᱠᱟ ᱠᱟᱛᱮ ᱞᱟᱜᱟᱣ ᱟᱯᱮ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱥᱟᱵ ᱢᱮ ᱢᱤᱫᱴᱤᱡ ᱤᱱᱰ ᱥᱠᱨᱤᱱ ᱮᱢ ᱟᱯᱮ, ᱤᱱᱰ ᱥᱠᱨᱤᱱ ᱮᱢ ᱞᱮᱠᱷᱟᱱ ᱟᱹᱰᱤ ᱜᱟᱱ ᱯᱷᱮᱥᱤᱞᱤᱴᱤ ᱦᱚᱸ ᱪᱮᱫ ᱠᱟᱱᱟ, ᱤᱱᱰ ᱥᱠᱨᱤᱱ ᱮᱢ ᱞᱮᱠᱷᱟᱱ ᱪᱤᱠᱟᱹ ᱟᱢᱟᱜ ᱵᱷᱤᱭᱩ ᱦᱚᱸ ᱵᱟᱲᱟᱣ ᱨᱮᱱᱟᱜ ᱪᱟᱱᱥ ᱛᱟᱦᱮᱱᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ ᱟᱯᱮᱭᱟᱜ ᱵᱷᱤᱰᱤᱭᱳ ᱨᱮ ᱟᱯᱮ ᱤᱱᱰ ᱥᱠᱨᱤᱱ ᱮᱢ ᱟᱯᱮ᱾ ᱟᱨ ᱤᱱᱰ ᱥᱠᱨᱤᱱ ᱪᱮᱫ ᱞᱮᱠᱟ ᱮᱢ ᱟᱯᱮ ᱧᱮᱞ ᱯᱮ, ᱤᱱᱰ ᱥᱠᱨᱤᱱ ᱢᱟ ᱮᱢ ᱜᱟᱱᱚᱜᱼᱟ, ᱰᱟᱭᱨᱮᱠᱴ ᱤᱭᱩᱴᱩᱵᱽ ᱨᱮ ᱪᱟᱞᱟᱣ ᱠᱟᱛᱮ ᱤᱱᱰ ᱥᱠᱨᱤᱱ ᱮᱢ ᱜᱟᱱᱚᱜᱼᱟ᱾ ᱱᱚᱝᱠᱟᱱ ᱤᱱᱰ ᱥᱠᱨᱤᱱ ᱫᱚ ᱮᱢ ᱵᱟᱝ ᱞᱟᱹᱭ ᱫᱟ, ᱤᱧ ᱚᱠᱟ ᱞᱮᱠᱟᱱᱟᱜ ᱤᱱᱰ ᱥᱠᱨᱤᱱ ᱮᱢ ᱤᱧ ᱞᱟᱹᱭ ᱫᱟ, ᱟᱯᱮ ᱵᱩᱡᱷᱟᱹᱣ ᱫᱟᱲᱮᱭᱟᱜ ᱠᱟᱱᱟ ᱯᱮ ᱥᱮ ᱵᱟᱝᱟ? ᱧᱮᱞ ᱯᱮ, ᱟᱯᱮ ᱪᱮᱫ ᱞᱮᱠᱟᱱᱟᱜ ᱤᱱᱰ ᱥᱠᱨᱤᱱ ᱮᱢᱟ ᱯᱮ᱾ ᱤᱧ ᱪᱮᱫ ᱞᱮᱠᱟᱱᱟᱜ, ᱥᱟᱵ ᱢᱮ ᱢᱤᱫᱴᱤᱡ ᱠᱚᱬ ᱨᱮ ᱟᱢᱟᱜ ᱢᱤᱫᱴᱤᱡ ᱞᱟᱹᱭ ᱫᱟᱢ, ᱚᱱᱟ ᱤᱱᱰ ᱥᱠᱨᱤᱱ ᱱᱚᱝᱠᱟ ᱛᱟᱦᱮᱱᱟ, ᱟᱨ ᱵᱟᱨᱭᱟ ᱠᱚᱬ ᱥᱮᱫ ᱨᱮ ᱦᱟᱱᱟ ᱡᱟᱦᱟᱸ ᱵᱷᱤᱰᱤᱭᱳ ᱠᱚ ᱥᱳᱭᱟ ᱚᱱᱠᱟ ᱛᱟᱦᱮᱱᱟ, ᱟᱨ ᱢᱤᱫᱴᱤᱡ ᱦᱚᱭᱛᱳ ᱪᱮᱱᱮᱞ ᱞᱳᱜᱳ ᱛᱟᱦᱮᱱᱟ, ᱚᱱᱮ ᱚᱱᱠᱟᱱᱟᱜ ᱤᱱᱰ ᱥᱠᱨᱤᱱ ᱨᱮᱱᱟᱜ ᱠᱟᱛᱷᱟᱧ ᱞᱟᱹᱭ ᱫᱟ᱾ ᱛᱚ ᱟᱯᱮ ᱱᱤᱥᱪᱚᱭ ᱵᱩᱡᱷᱟᱹᱣ ᱫᱟᱲᱮᱭᱟᱜ ᱠᱟᱱᱟ ᱯᱮ ᱚᱠᱟ ᱤᱱᱰ ᱥᱠᱨᱤᱱ ᱨᱮᱱᱟᱜ ᱠᱟᱛᱷᱟᱧ ᱞᱟᱹᱭ ᱫᱟ᱾ ᱤᱧ ᱚᱱᱟ ᱤᱱᱰ ᱥᱠᱨᱤᱱ ᱜᱮ ᱪᱮᱫ ᱞᱮᱠᱟ ᱠᱟᱛᱮ ᱛᱳᱭᱨᱤᱭᱟᱠᱚ ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱟᱥᱚᱜ ᱠᱟᱱᱟ ᱟᱯᱮ ᱵᱷᱤᱰᱤᱭᱳ ᱵᱩᱡᱷᱟᱹᱣ ᱫᱟᱲᱮᱭᱟᱜ ᱯᱮ᱾ ᱵᱷᱤᱰᱤᱭᱳ ᱡᱩᱫᱤ ᱯᱷᱩᱞ ᱧᱮᱞ ᱟᱯᱮ, ᱵᱷᱤᱰᱤᱭᱳ ᱡᱩᱫᱤ ᱵᱟᱝ ᱥᱠᱤᱯ ᱠᱟᱛᱮ ᱧᱮᱞ ᱟᱯᱮ, ᱛᱟᱦᱚᱞᱮ ᱟᱯᱮ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜ ᱯᱮ᱾ ᱟᱨ ᱡᱩᱫᱤ ᱟᱯᱮ ᱥᱠᱤᱯ ᱠᱟᱛᱮ ᱪᱟᱞᱟᱜ ᱟᱯᱮ, ᱛᱟᱦᱚᱞᱮ ᱱᱤᱭᱟᱹ ᱵᱷᱤᱰᱤᱭᱳ ᱵᱟᱯᱮ ᱵᱩᱡᱷᱟᱹᱣ ᱫᱟᱲᱮᱭᱟᱜ ᱯᱮ᱾ ᱚᱱᱟ ᱠᱷᱟᱹᱛᱤᱨ ᱛᱮ ᱤᱧ ᱞᱟᱹᱭ ᱟᱯᱮ ᱠᱟᱹᱱᱟᱹᱧ, ᱟᱨ ᱟᱯᱮ ᱴᱷᱮᱱ ᱱᱮᱦᱚᱨ ᱛᱟᱦᱮᱱ ᱠᱟᱱᱟ, ᱚᱱᱟ ᱵᱷᱤᱰᱤᱭᱳ ᱴᱟ ᱯᱷᱩᱞ ᱣᱟᱪ ᱠᱟᱛᱮ ᱪᱟᱞᱟᱜ ᱯᱮ, ᱛᱚᱵᱮ ᱟᱯᱮ ᱤᱱᱰ ᱥᱠᱨᱤᱱ ᱪᱮᱫ ᱞᱮᱠᱟ ᱠᱟᱛᱮ ᱛᱳᱭᱨᱤ ᱦᱩᱭᱩᱜᱼᱟ, ᱪᱮᱫ ᱞᱮᱠᱟ ᱠᱟᱛᱮ ᱥᱮᱴ ᱦᱩᱭᱩᱜᱼᱟ, ᱯᱩᱨᱟᱹ ᱰᱤᱴᱮᱞᱥ ᱤᱧ ᱞᱟᱹᱭ ᱟᱯᱮ ᱠᱟᱱᱟ᱾ ᱟᱨ ᱡᱟᱦᱟᱸᱭ ᱡᱩᱫᱤ ᱱᱤᱛ ᱦᱚᱸ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱫᱟ ᱯᱮ, ᱥᱟᱵᱥᱠᱨᱟᱭᱤᱵ ᱠᱟᱛᱮ ᱵᱮᱞ ᱟᱭᱠᱚᱱ ᱫᱚ ᱚᱛᱟ ᱛᱟᱨ ᱠᱟᱜ ᱯᱮ, ᱱᱮᱠᱥᱴ ᱵᱷᱤᱰᱤᱭᱳ ᱨᱮᱱᱟᱜ ᱱᱳᱴᱤᱯᱷᱤᱠᱮᱥᱚᱱ ᱧᱟᱢ ᱞᱟᱹᱜᱤᱫ᱾ ᱟᱨ ᱡᱟᱦᱟᱸᱭ ᱥᱟᱵᱥᱠᱨᱟᱭᱤᱵ ᱠᱟᱫᱟ ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱱᱤᱛᱚᱜ ᱵᱷᱤᱰᱤᱭᱳ ᱥᱴᱟᱨᱴ ᱞᱮᱜᱮ ᱵᱚ᱾ Welcome ᱵᱮᱠ ᱜᱟᱛᱮ ᱠᱚ᱾ ᱡᱟᱦᱟᱸᱭ ᱤᱱᱰ ᱥᱠᱨᱤᱱ ᱵᱟᱯᱮ ᱰᱟᱣᱩᱱᱞᱳᱰ ᱠᱟᱫᱟ ᱯᱮ, ᱚᱱᱟ ᱤᱧᱟᱹᱜ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱫᱟ, ᱱᱚᱰᱮ ᱪᱟᱞᱟᱣ ᱠᱟᱛᱮ ᱟᱯᱮ ᱱᱚᱣᱟᱴᱟᱜ ᱰᱟᱣᱩᱱᱞᱳᱰ ᱯᱮ᱾ ᱟᱯᱮ ᱰᱟᱭᱨᱮᱠᱴ ᱤᱫᱤ ᱯᱮᱭᱟᱭ ᱜᱩᱜᱩᱞ ᱰᱨᱟᱭᱤᱵᱷ ᱨᱮ᱾ ᱛᱚ ᱜᱩᱜᱩᱞ ᱰᱨᱟᱭᱤᱵᱷ ᱨᱮ ᱵᱟᱠᱷᱟᱱ ᱡᱟᱦᱟᱱ ᱣᱮᱵᱥᱟᱭᱤᱴ ᱨᱮᱜᱮ ᱟᱯᱮ ᱪᱟᱞᱟᱣ ᱠᱟᱛᱮ ᱱᱚᱣᱟ ᱰᱟᱣᱩᱱᱞᱳᱰ ᱟᱯᱮ᱾ ᱰᱟᱣᱩᱱᱞᱳᱰ ᱠᱟᱛᱮ ᱟᱫᱚ ᱳᱯᱮᱱ ᱟᱯᱮ, ᱴᱷᱤᱠ ᱜᱮᱭᱟ? ᱚᱱᱟ ᱳᱯᱮᱱ ᱟᱯᱮ, ᱤᱧ ᱪᱮᱫ ᱞᱮᱠᱟ ᱠᱟᱛᱮ ᱯᱨᱚᱥᱮᱥ ᱩᱫᱩᱜ ᱟᱯᱮ ᱠᱟᱱᱟ, ᱟᱯᱮ ᱱᱚᱝᱠᱟ ᱠᱟᱛᱮ ᱠᱚᱨᱟᱣ ᱟᱯᱮ, ᱴᱷᱤᱠ ᱜᱮᱭᱟ? ᱛᱚ ᱜᱟᱛᱮ ᱠᱚ, ᱧᱮᱞ ᱟᱹᱵᱤᱱ ᱠᱟᱱᱟ ᱯᱮ, ᱱᱤᱛᱚᱜ ᱤᱧ ᱠᱟᱭᱤᱱ ᱢᱟᱥᱴᱟᱨ ᱮᱯ ᱤᱧ ᱳᱯᱮᱱ ᱟᱠᱟᱫᱟ᱾ ᱟᱯᱮ ᱰᱟᱭᱨᱮᱠᱴ ᱠᱟᱭᱤᱱ ᱢᱟᱥᱴᱟᱨ ᱮᱯ ᱯᱮ ᱳᱯᱮᱱ ᱟᱯᱮ᱾ ᱳᱯᱮᱱ ᱦᱩᱭ ᱞᱮᱠᱷᱟᱱ ᱰᱟᱭᱨᱮᱠᱴ ᱟᱯᱮ ᱱᱚᱰᱮ ᱢᱤᱰᱤᱭᱟ ᱚᱯᱥᱮᱱ ᱢᱮᱱᱟᱜᱼᱟ ᱥᱮ, ᱢᱤᱰᱤᱭᱟ ᱚᱯᱥᱮᱱ ᱨᱮ ᱦᱤᱡᱩᱜ ᱟᱯᱮ, ᱴᱷᱤᱠ ᱜᱮᱭᱟ? ᱤᱧ ᱢᱤᱰᱤᱭᱟ ᱚᱯᱥᱮᱱ ᱨᱮᱧ ᱴᱤᱯᱟᱹᱣ ᱮᱫᱟ᱾ ᱴᱤᱯᱟᱹ ᱠᱟᱛᱮ ᱥᱟᱵ ᱢᱮ ᱤᱧ ᱡᱟᱦᱟᱸ ᱵᱷᱤᱰᱤᱭᱳ ᱨᱤᱧ ᱮᱢᱚᱱ ᱛᱚ ᱤᱱᱰ ᱥᱠᱨᱤᱱ, ᱛᱚ ᱥᱟᱵ ᱢᱮ ᱤᱧ ᱯᱷᱟᱥᱴ ᱨᱮᱱᱟᱜ ᱵᱷᱤᱰᱤᱭᱳ ᱨᱤᱧ ᱮᱢᱟ, ᱛᱚ ᱱᱚᱣᱟ ᱵᱷᱤᱰᱤᱭᱳ ᱨᱤᱧ ᱮᱢᱟ, ᱛᱚ ᱚᱱᱮ ᱚᱱᱟ ᱵᱷᱤᱰᱤᱭᱳ ᱨᱮ ᱤᱱᱰ ᱥᱠᱨᱤᱱ ᱤᱧ ᱮᱢᱟ, ᱴᱷᱤᱠ ᱜᱮᱭᱟ? ᱚᱱᱮ ᱚᱱᱟ ᱵᱷᱤᱰᱤᱭᱳ ᱨᱮ ᱤᱱᱰ ᱥᱠᱨᱤᱱ ᱤᱧ ᱮᱢᱟ᱾ ᱛᱚ ᱚᱱᱟ ᱵᱷᱤᱰᱤᱭᱳ ᱤᱧᱤᱧ ᱞᱟᱥᱴ, ᱧᱮᱞ ᱯᱮ, ᱤᱧ ᱥᱟᱵ ᱢᱮ ᱞᱟᱥᱴ ᱛᱤᱱᱟᱹᱜ ᱠᱚ, ᱞᱟᱥᱴ ᱦᱚᱭᱛᱳ 20 ᱥᱮᱠᱮᱱᱰ ᱥᱮ 30 ᱥᱮᱠᱮᱱᱰ, ᱡᱟᱦᱟᱸ ᱛᱤᱱᱟᱹᱜ ᱥᱮᱠᱮᱱᱰ ᱜᱮ, ᱛᱚ ᱱᱚᱣᱟ ᱱᱚᱰᱮᱧ ᱮᱢᱟ᱾ ᱛᱚ ᱱᱚᱣᱟ ᱚᱱᱟ ᱚᱸᱰᱮᱧ ᱮᱢᱟ, ᱛᱚ ᱱᱚᱣᱟ ᱵᱷᱤᱰᱤᱭᱳ ᱨᱤᱧ ᱮᱢᱟ᱾ ᱮᱵᱟᱨ ᱪᱤᱠᱟᱹᱭᱟᱯᱮ? ᱥᱟᱵ ᱢᱮ ᱮᱵᱟᱨᱮ, ᱥᱟᱵ ᱢᱮ ᱚᱠᱟ ᱤᱧ ᱞᱟᱹᱭ ᱞᱮᱫ ᱯᱮᱭᱟᱧ ᱰᱟᱣᱩᱱᱞᱳᱰ ᱟᱯᱮ, ᱟᱹᱵᱤᱱᱟᱜ ᱵᱷᱤᱰᱤᱭᱳ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱫᱟ, ᱱᱚᱣᱟ ᱰᱟᱣᱩᱱᱞᱳᱰ ᱟᱯᱮ, ᱴᱷᱤᱠ ᱜᱮᱭᱟ? ᱮᱵᱟᱨᱮ ᱟᱨ ᱞᱮᱭᱟᱨ ᱨᱮ ᱦᱤᱡᱩᱜ ᱟᱯᱮ, ᱞᱮᱭᱟᱨ ᱨᱮ ᱦᱮᱡ ᱯᱚᱨ ᱤᱧ ᱥᱟᱵ ᱢᱮ ᱚᱠᱟᱴᱟᱜ ᱞᱤᱝᱠ ᱞᱟᱹᱭ ᱞᱮᱫ ᱯᱮᱭᱟ, ᱱᱚᱣᱟᱴᱟᱜ ᱰᱟᱣᱩᱱᱞᱳᱰ ᱟᱯᱮ, ᱴᱷᱤᱠ ᱜᱮᱭᱟ? ᱚᱱᱮ ᱚᱱᱟᱴᱟᱜ ᱰᱟᱣᱩᱱᱞᱳᱰ ᱠᱟᱛᱮ ᱚᱱᱠᱟ ᱥᱚᱢᱟᱱ ᱛᱮ ᱵᱩᱡᱷᱟᱹᱣ ᱯᱮ, ᱴᱷᱤᱠ ᱜᱮᱭᱟ? ᱚᱱᱮ ᱧᱮᱞ ᱯᱮ, ᱥᱚᱢᱟᱱ ᱛᱮᱧ ᱵᱩᱡᱷᱟᱹᱣ ᱮᱫᱟ᱾ ᱧᱮᱞ ᱯᱮ, ᱥᱚᱢᱟᱱ ᱛᱮ ᱵᱩᱡᱷᱟᱹᱣ ᱠᱟᱛᱮ ᱧᱮᱞ ᱯᱮ, ᱚᱱᱟ ᱞᱟᱛᱟᱨ ᱦᱮᱱᱟᱜ, ᱚᱱᱟ ᱥᱮ ᱢᱟᱯ ᱛᱮ ᱵᱩᱡᱷᱟᱹᱣ ᱜᱚᱫ ᱠᱟᱜ ᱯᱮ, ᱴᱷᱤᱠ ᱜᱮᱭᱟ? ᱚᱱᱮ ᱚᱱᱟ ᱥᱚᱢᱟᱱ ᱛᱮ ᱡᱮᱱᱚ ᱦᱩᱭᱩᱜ ᱢᱟ, ᱚᱱᱮ ᱚᱱᱟᱛᱮ ᱥᱚᱢᱟᱱ ᱟᱠᱟᱱᱟ, ᱴᱷᱤᱠ ᱜᱮᱭᱟ? ᱚᱱᱟ ᱥᱚᱢᱟᱱ ᱛᱮ ᱵᱩᱡᱷᱟᱹᱣ ᱠᱟᱱᱟ, ᱧᱮᱞ ᱧᱟᱢᱮᱫ ᱯᱮ, ᱚᱱᱮ ᱥᱚᱢᱟᱱ ᱛᱮ ᱵᱩᱡᱷᱟᱹᱣ ᱠᱟᱱᱟ᱾ ᱚᱱᱮ ᱚᱱᱟ ᱥᱚᱡᱟ ᱥᱩᱡᱤ, ᱚᱱᱮ ᱚᱱᱟ ᱥᱚᱢᱟᱱ ᱛᱮ ᱵᱟᱹᱭᱥᱟᱹᱣ ᱯᱮ, ᱴᱷᱤᱠ ᱜᱮᱭᱟ? ᱚᱱᱮ ᱧᱮᱞ ᱯᱮ, ᱵᱷᱤᱰᱤᱭᱳ ᱤᱱ ᱯᱚᱨᱡᱚᱱᱛᱚ ᱧᱮᱞ ᱢᱮ, ᱥᱚᱢᱟᱱ ᱛᱮ ᱵᱟᱹᱭᱥᱟᱹᱣ ᱠᱟᱱᱟ᱾ ᱛᱚ ᱟᱯᱮ ᱪᱤᱠᱟᱹᱭᱟᱯᱮ? ᱚᱱᱮ ᱚᱸᱰᱮ ᱴᱷᱮᱱ ᱜᱮᱫ ᱜᱚᱫ ᱠᱟᱜ ᱯᱮ, ᱚᱱᱮ ᱚᱸᱰᱮ ᱴᱷᱮᱱ, ᱚᱱᱮ ᱚᱸᱰᱮ ᱴᱷᱮᱱ ᱥᱚᱢᱟᱱ ᱛᱮ ᱵᱟᱹᱭᱥᱟᱹᱣ ᱠᱟᱱᱟ, ᱛᱚᱠᱷᱚᱱ ᱚᱱᱮ ᱚᱸᱰᱮ ᱴᱷᱮᱱ ᱜᱮᱫ ᱜᱚᱫ ᱠᱟᱜ ᱯᱮ, ᱚᱱᱮ ᱚᱱᱟ ᱴᱷᱮᱱ ᱜᱮᱫ ᱜᱚᱫ ᱠᱟᱜ ᱯᱮ᱾ ᱚᱠᱟ ᱥᱮᱫ ᱜᱮᱫᱟᱯᱮ? ᱚᱱᱛᱮ ᱫᱚ ᱵᱟᱝ ᱜᱮᱫᱟᱯᱮ, ᱱᱚᱛᱮ ᱜᱮᱫ ᱜᱚᱫ ᱠᱟᱜ ᱯᱮ, ᱴᱷᱤᱠ ᱜᱮᱭᱟ? ᱚᱱᱮ ᱚᱱᱛᱮ ᱜᱮᱫ ᱠᱟᱜ ᱯᱮ, ᱢᱟᱱᱮ ᱞᱮᱯᱷᱴ ᱥᱮᱫ ᱜᱮᱫᱟᱯᱮ᱾ ᱛᱚ ᱠᱟᱸᱪᱤ ᱚᱯᱥᱮᱱ ᱨᱮ ᱪᱟᱞᱟᱜ ᱟᱯᱮ, ᱱᱚᱣᱟ ᱠᱟᱸᱪᱤ ᱚᱯᱥᱮᱱ ᱨᱮ ᱪᱟᱞᱟᱜ ᱟᱯᱮ, ᱚᱱᱮ ᱚᱱᱟ ᱠᱟᱸᱪᱤ ᱚᱯᱥᱮᱱ ᱨᱮ ᱪᱟᱞᱟᱜ ᱟᱯᱮ, ᱚᱱᱟ ᱠᱟᱸᱪᱤ ᱚᱯᱥᱮᱱ ᱨᱤᱧ ᱦᱮᱡ ᱟᱠᱟᱱᱟ᱾ ᱟᱫᱚ ᱞᱮᱯᱷᱴ ᱦᱮᱱᱟᱜᱼᱟ, ᱚᱱᱮ ᱞᱮᱯᱷᱴ ᱢᱮᱱᱟᱜᱼᱟ, ᱨᱟᱭᱤᱴ ᱢᱮᱱᱟᱜᱼᱟ᱾ ᱟᱯᱮ ᱪᱤᱠᱟᱹᱭᱟᱯᱮ? ᱨᱟᱭᱤᱴ ᱨᱮ ᱴᱤᱯᱟᱹᱭᱟᱯᱮ, ᱴᱷᱤᱠ ᱟᱪᱷᱮ? ᱤᱧ ᱨᱟᱭᱤᱴ ᱨᱮᱧ ᱴᱤᱯᱟᱹᱭᱮᱫᱟ, ᱧᱮᱞ ᱯᱮ ᱜᱮᱫ ᱮᱱᱟ᱾ ᱛᱚ ᱮᱵᱟᱨᱮ ᱜᱮᱫ ᱟᱠᱟᱱᱟ, ᱮᱵᱟᱨᱮ ᱜᱮᱫ ᱮᱱᱟ, ᱮᱵᱟᱨᱮ ᱱᱚᱣᱟ ᱦᱚᱸ ᱟᱯᱮ ᱰᱤᱞᱤᱴ ᱜᱚᱫ ᱠᱟᱜ ᱯᱮ᱾ ᱟᱫᱚ ᱱᱚᱣᱟ ᱦᱚᱸ ᱰᱤᱞᱤᱴ ᱠᱮᱫᱟ ᱯᱮ᱾ ᱮᱵᱟᱨᱮ ᱫᱚᱥᱨᱟ ᱠᱟᱛᱮ ᱮᱵᱟᱨᱮ ᱟᱵᱟᱨ ᱚᱱᱟᱴᱟᱜ ᱦᱟᱛᱟᱭᱟᱯᱮ, ᱴᱷᱤᱠ ᱜᱮᱭᱟ? ᱮᱵᱟᱨᱮ ᱟᱯᱮ ᱰᱟᱭᱨᱮᱠᱴ ᱟᱨᱚ ᱢᱤᱰᱤᱭᱟ ᱚᱯᱥᱮᱱ ᱨᱮ ᱪᱟᱞᱟᱜ ᱟᱯᱮ, ᱢᱤᱰᱤᱭᱟ ᱚᱯᱥᱮᱱ ᱨᱮ ᱪᱟᱞᱟᱣ ᱠᱟᱛᱮ ᱟᱯᱮ ᱚᱠᱟ, ᱦᱮᱸ, ᱢᱤᱰᱤᱭᱟ ᱚᱯᱥᱮᱱ ᱨᱮ ᱪᱟᱞᱟᱣ ᱠᱟᱛᱮ ᱟᱵᱚ ᱚᱠᱟᱴᱟᱜ ᱤᱧ ᱦᱟᱛᱟᱣ ᱞᱟᱹᱭ ᱞᱮᱫ ᱯᱮ, ᱚᱠᱟᱴᱟᱜ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱜ ᱯᱮ, ᱱᱚᱣᱟᱴᱟᱜ ᱟᱨᱚ ᱟᱹᱜᱩᱭ ᱨᱩᱣᱟᱹᱲ ᱯᱮ, ᱴᱷᱤᱠ ᱜᱮᱭᱟ? ᱤᱧ ᱟᱹᱜᱩ ᱨᱩᱣᱟᱹᱲ ᱠᱤᱫᱟᱹᱧ, ᱧᱮᱞ ᱯᱮ, ᱞᱟᱥᱴ ᱚᱱᱮ ᱚᱸᱰᱮ ᱠᱷᱚᱱᱟᱜ ᱤᱧ ᱟᱹᱜᱩ ᱨᱩᱣᱟᱹᱲ ᱠᱮᱫᱟ, ᱴᱷᱤᱠ ᱜᱮᱭᱟ? ᱚᱸᱰᱮ ᱠᱷᱚᱱᱟᱜ ᱟᱹᱜᱩ ᱨᱩᱣᱟᱹᱲ ᱠᱤᱫᱟᱹᱧ᱾ ᱮᱵᱟᱨᱮ ᱪᱤᱠᱟᱹᱭᱟᱯᱮ ᱟᱯᱮ? ᱱᱚᱣᱟᱴᱟᱜ ᱚᱱᱠᱟ ᱜᱚᱦᱚᱲᱟᱯᱮ, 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 ᱱᱚᱰᱮ ᱮᱵᱟᱨᱮ ᱱᱚᱰᱮ ᱵᱷᱤᱰᱤᱭᱳ ᱴᱷᱮᱱ ᱦᱮᱡ ᱮᱱᱟ᱾ ᱛᱚ ᱮᱵᱟᱨᱮ ᱚᱱᱟ ᱵᱷᱤᱰᱤᱭᱳ ᱨᱮ ᱮᱵᱟᱨᱮ ᱚᱠᱟ ᱵᱷᱤᱰᱤᱭᱳ ᱦᱟᱛᱟᱣ ᱞᱮᱫᱼᱟ ᱯᱮ, ᱥᱟᱵ ᱢᱮ ᱤᱧ ᱯᱷᱟᱥᱴ ᱛᱮ ᱚᱠᱟ ᱵᱷᱤᱰᱤᱭᱳ ᱦᱟᱛᱟᱣ ᱞᱮᱫᱼᱟ, ᱟᱯᱮ ᱟᱨᱚ ᱜᱷᱩᱨᱮ ᱛᱮ ᱱᱚᱣᱟ ᱵᱷᱤᱰᱤᱭᱳ ᱜᱮ ᱦᱟᱛᱟᱣ ᱨᱩᱣᱟᱹᱲ ᱯᱮ, ᱴᱷᱤᱠ ᱜᱮᱭᱟ? ᱮᱵᱟᱨ ᱟᱯᱮ ᱞᱮᱭᱟᱨ ᱚᱯᱥᱮᱱ ᱨᱮ ᱪᱟᱞᱟᱜ ᱯᱮ, ᱱᱚᱣᱟ ᱞᱮᱭᱟᱨ ᱚᱯᱥᱮᱱ ᱨᱮ ᱪᱟᱞᱟᱣ ᱠᱟᱛᱮ ᱟᱵᱟᱨ ᱢᱤᱰᱤᱭᱟ ᱨᱮ ᱪᱟᱞᱟᱣ ᱠᱟᱛᱮ ᱟᱵᱟᱨ ᱚᱠᱟ ᱵᱷᱤᱰᱤᱭᱳ ᱤᱧ ᱥᱟᱵ ᱢᱮ ᱚᱱᱟ ᱯᱩᱭᱞᱩ ᱨᱮᱱᱟᱜ ᱵᱷᱤᱰᱤᱭᱳ ᱦᱟᱛᱟᱣ ᱞᱮᱫᱼᱟ, ᱚᱱᱟ ᱯᱩᱭᱞᱩ ᱨᱮᱱᱟᱜ ᱵᱷᱤᱰᱤᱭᱳ ᱜᱮ ᱱᱟᱦᱟᱜ ᱟᱹᱜᱩ ᱨᱩᱣᱟᱹᱲ ᱠᱮᱫᱟ᱾ ᱛᱚ ᱟᱹᱜᱩ ᱨᱩᱣᱟᱹᱲ ᱠᱟᱛᱮ ᱥᱟᱵ ᱢᱮ ᱱᱚᱰᱮ ᱠᱷᱚᱱᱟᱜ ᱫᱚ ᱵᱟᱝᱟ, ᱯᱩᱭᱞᱩ ᱠᱷᱚᱱᱟᱜ ᱜᱮ ᱦᱟᱛᱟᱭᱟᱯᱮ, ᱴᱷᱤᱠ ᱜᱮᱭᱟ? ᱚᱱᱮ ᱚᱸᱰᱮ ᱠᱷᱚᱱᱟᱜ ᱵᱷᱤᱰᱤᱭᱳᱴᱟᱜ ᱚᱱᱮ ᱚᱸᱰᱮ ᱠᱷᱚᱱᱟᱜ ᱜᱮ ᱦᱟᱛᱟᱣ ᱞᱮᱜᱼᱟ ᱯᱮ, ᱯᱩᱭᱞᱩ ᱠᱷᱚᱱᱟᱜ ᱦᱟᱛᱟᱣ ᱠᱮᱫᱟ ᱯᱮ, ᱴᱷᱤᱠ ᱜᱮᱭᱟ? ᱯᱩᱭᱞᱩ ᱠᱷᱚᱱᱟᱜ ᱦᱟᱛᱟᱣ ᱯᱚᱨ ᱚᱱᱮ ᱚᱸᱰᱮ ᱴᱷᱮᱱ ᱟᱨᱚ ᱚᱱᱮ ᱚᱱᱟ ᱢᱟᱯ ᱛᱮᱜᱮ ᱜᱮᱫᱚᱜᱼᱟ᱾ ᱛᱚ ᱱᱚᱰᱮ ᱮᱵᱟᱨ ᱪᱤᱠᱟᱹᱭᱟᱯᱮ ᱟᱯᱮ? ᱚᱱᱮ ᱚᱸᱰᱮ ᱴᱷᱮᱱ ᱜᱮᱫ ᱜᱚᱫ ᱠᱟᱜ ᱯᱮ, ᱴᱷᱤᱠ ᱜᱮᱭᱟ? ᱚᱱᱮ ᱚᱱᱟ ᱵᱷᱤᱰᱤᱭᱳ ᱢᱟᱯ ᱛᱮ, ᱚᱱᱟ ᱵᱷᱤᱰᱤᱭᱳ ᱢᱟᱯ ᱛᱮ ᱚᱱᱮ ᱚᱸᱰᱮ ᱴᱷᱮᱱ ᱜᱮᱫ ᱜᱚᱫ ᱠᱟᱜ ᱯᱮ ᱞᱟᱛᱟᱨ ᱨᱮᱱᱟᱜ ᱨᱮ᱾ ᱞᱟᱛᱟᱨ ᱨᱮᱱᱟᱜ ᱨᱮ ᱯᱩᱨᱟᱹ ᱠᱟᱸᱪᱤ ᱚᱯᱥᱮᱱ ᱨᱮ ᱪᱟᱞᱟᱜ ᱯᱮ, ᱠᱟᱸᱪᱤ ᱚᱯᱥᱮᱱ ᱨᱮ ᱪᱟᱞᱟᱣ ᱠᱟᱛᱮ ᱞᱮᱯᱷᱴ ᱨᱟᱭᱤᱴ ᱢᱮᱱᱟᱜᱼᱟ ᱥᱮ, ᱮᱵᱟᱨᱮ ᱞᱮᱯᱷᱴ ᱜᱚᱫ ᱠᱟᱜ ᱯᱮ, ᱴᱷᱤᱠ ᱜᱮᱭᱟ? ᱞᱮᱯᱷᱴ ᱜᱚᱫ ᱠᱟᱜ ᱯᱮ᱾ ᱤᱧ ᱞᱮᱯᱷᱴ ᱠᱤᱫᱟᱹᱧ, ᱧᱮᱞ ᱢᱮ, ᱢᱟᱯ ᱨᱮᱱᱟᱜ ᱦᱩᱭᱱᱟ, ᱱᱚᱣᱟ ᱢᱟᱯ ᱨᱮᱱᱟᱜ ᱚᱱᱟ ᱵᱷᱤᱰᱤᱭᱳ ᱴᱟ ᱦᱮᱡ ᱮᱱᱟ, ᱚᱱᱟ ᱨᱮᱱᱟᱜ ᱢᱟᱯ ᱨᱮᱱᱟᱜ ᱦᱮᱡ ᱮᱱᱟ᱾ ᱞᱟᱥᱴ ᱮᱵᱟᱨᱮ ᱚᱱᱟ ᱵᱷᱤᱰᱤᱭᱳ ᱴᱟ ᱥᱟᱵ ᱟᱯᱮ, ᱚᱱᱟ ᱵᱷᱤᱰᱤᱭᱳ ᱴᱟ ᱥᱟᱵ ᱠᱟᱛᱮ ᱪᱤᱠᱟᱹᱭᱟᱯᱮ ᱟᱯᱮ? ᱚᱱᱟ ᱵᱷᱤᱰᱤᱭᱳ ᱴᱟ ᱥᱟᱵ ᱠᱟᱛᱮ ᱦᱚᱯᱚᱱᱟᱯᱮ, ᱦᱚᱯᱚᱱ ᱠᱟᱛᱮ ᱚᱱᱟ ᱠᱷᱟᱸᱪᱟ ᱨᱮ ᱢᱟᱯ ᱨᱮᱱᱟᱜ ᱵᱟᱹᱭᱥᱟᱹᱣ ᱜᱚᱫ ᱠᱟᱜ ᱯᱮ, ᱚᱱᱮ ᱚᱱᱟ ᱠᱷᱟᱸᱪᱟ ᱢᱟᱯ ᱨᱮᱱᱟᱜ ᱵᱟᱹᱭᱥᱟᱹᱣ ᱜᱚᱫ ᱠᱟᱜ ᱯᱮ᱾ ᱤᱧ ᱵᱟᱹᱭᱥᱟᱹᱣ ᱫᱟᱹᱧ ᱦᱚᱯᱚᱱ ᱠᱟᱛᱮ, ᱛᱚ ᱧᱮᱞ ᱟᱹᱵᱤᱱ ᱠᱟᱱᱟ ᱯᱮ ᱟᱯᱮ, ᱚᱱᱮ ᱚᱱᱠᱟ ᱠᱟᱛᱮ ᱵᱟᱹᱭᱥᱟᱹᱣᱟᱯᱮ ᱦᱚᱯᱚᱱ ᱠᱟᱛᱮ᱾ ᱥᱟᱵ ᱢᱮ ᱤᱧ ᱡᱟᱥᱴ, ᱴᱷᱤᱠ ᱜᱮᱭᱟ, ᱱᱚᱝᱠᱟ ᱵᱟᱹᱭᱥᱟᱹᱣ ᱠᱤᱫᱟᱹᱧ, ᱴᱷᱤᱠ ᱜᱮᱭᱟ᱾ ᱥᱟᱵ ᱢᱟᱯ ᱨᱮᱱᱟᱜ ᱵᱟᱹᱭᱥᱟᱹᱣ ᱠᱟᱱ ᱛᱤᱧᱟᱹ᱾ ᱮᱵᱟᱨᱮ ᱱᱚᱣᱟ ᱵᱷᱤᱰᱤᱭᱳ ᱡᱩᱫᱤᱧ ᱯᱞᱮᱭᱟ, ᱪᱮᱠᱟ ᱧᱮᱞ ᱢᱮ ᱱᱚᱰᱮ ᱠᱷᱚᱱᱟᱜ᱾ ᱟᱥᱚᱜ ᱠᱟᱱᱟ ᱟᱯᱮ ᱱᱤᱭᱟᱹ ᱵᱷᱤᱰᱤᱭᱳ ᱨᱮ ᱯᱩᱨᱟᱹ ᱠᱞᱤᱭᱟᱨ ᱟᱠᱟᱱ ᱛᱟᱯᱮᱭᱟ ᱟᱨ ᱟᱯᱮ ᱱᱮᱠᱥᱴ ᱴᱟᱭᱤᱢ ᱨᱮ ᱚᱱᱠᱟ ᱵᱟᱝ ᱵᱷᱩᱞ ᱟᱯᱮ ᱠᱤ ᱧᱮᱞ ᱢᱮ ᱟᱯᱮ ᱱᱚᱝᱠᱟ ᱠᱟᱛᱮ ᱚᱱᱠᱟ ᱛᱳᱭᱨᱤᱭᱟᱯᱮ, ᱴᱷᱤᱠ ᱜᱮᱭᱟ᱾ ᱛᱚ ᱛᱳᱭᱨᱤ ᱦᱩᱭ ᱞᱮᱠᱷᱟᱱ ᱮᱵᱟᱨᱮ ᱟᱯᱮ ᱮᱠᱥᱯᱳᱨᱴ ᱜᱚᱫ ᱠᱟᱜ ᱯᱮ, ᱴᱷᱤᱠ ᱜᱮᱭᱟ᱾ ᱮᱠᱥᱯᱳᱨᱴ ᱨᱮ ᱴᱤᱯᱟᱹ ᱠᱟᱛᱮ ᱮᱠᱥᱯᱳᱨᱴ ᱜᱚᱫ ᱠᱟᱜ ᱯᱮ᱾ ᱛᱟᱨᱯᱚᱨᱮ ᱚᱱᱮ ᱚᱱᱟ ᱵᱟᱨᱭᱟ ᱡᱮ ᱚᱱᱮ ᱚᱱᱟ ᱜᱮᱯ ᱢᱮᱱᱟᱜᱼᱟ ᱟᱨ ᱚᱱᱟ ᱥᱟᱵᱥᱠᱨᱟᱭᱵᱟᱨ, ᱚᱱᱟ ᱫᱚ ᱦᱟᱸᱰᱮ ᱩᱫᱩᱜ ᱟᱯᱮ ᱠᱟᱹᱱᱟᱹᱧ, ᱴᱷᱤᱠ ᱜᱮᱭᱟ᱾ ᱱᱤᱛᱚᱜ ᱧᱮᱞ ᱢᱮ ᱟᱯᱮ, ᱱᱤᱛᱚᱜ ᱤᱧ ᱠᱨᱳᱢ ᱵᱨᱟᱣᱡᱟᱨ ᱳᱯᱮᱱ ᱠᱟᱛᱮᱫ ᱵᱷᱤᱰᱤᱭᱳ ᱨᱤᱧ ᱦᱮᱡ ᱟᱠᱟᱱᱟ᱾ ᱵᱷᱤᱰᱤᱭᱳ ᱨᱮ ᱦᱮᱡ ᱠᱟᱛᱮᱫ ᱤᱧ ᱰᱟᱭᱨᱮᱠᱴ ᱤᱱᱰ ᱥᱠᱨᱤᱱ ᱨᱮ ᱦᱮᱡ ᱟᱠᱟᱱᱟ᱾ ᱤᱱᱰ ᱥᱠᱨᱤᱱ ᱨᱮ ᱰᱟᱭᱨᱮᱠᱴ ᱤᱧ ᱦᱮᱡ ᱟᱠᱟᱱᱟ᱾ ᱧᱮᱞ ᱢᱮ ᱟᱵᱚᱱ ᱤᱱᱰ ᱥᱠᱨᱤᱱ, ᱟᱯᱮ ᱤᱱᱰ ᱥᱠᱨᱤᱱ ᱨᱮ ᱢᱟᱨᱟᱣ ᱠᱟᱛᱮ ᱦᱤᱡᱩᱜ ᱟᱯᱮ᱾ ᱛᱚ ᱤᱧ ᱰᱟᱭᱨᱮᱠᱴ ᱤᱱᱰ ᱥᱠᱨᱤᱱ ᱨᱮ ᱦᱮᱡ ᱟᱠᱟᱱᱟ᱾ ᱛᱚ ᱮᱵᱟᱨ ᱟᱯᱮ ᱪᱤᱠᱟᱹᱭᱟᱯᱮ? ᱮᱵᱟᱨ ᱚᱱᱮ ᱚᱱᱟ ᱫᱟᱜᱽ ᱧᱮᱞᱮᱫᱼᱟ ᱯᱮ ᱥᱮ ᱚᱱᱮ ᱚᱸᱰᱮ, ᱮᱵᱟᱨ ᱚᱱᱮ ᱚᱱᱟ ᱯᱞᱟᱥ ᱪᱤᱱᱦᱟᱹ ᱧᱮᱞ ᱧᱟᱢᱮᱫᱼᱟ ᱯᱮ ᱥᱮ ᱚᱱᱮ ᱯᱞᱟᱥ ᱪᱤᱱᱦᱟᱹ, ᱮᱞᱤᱢᱮᱱᱴᱥ, ᱚᱱᱮ ᱚᱞ ᱦᱮᱱᱟᱜ ᱥᱮ ᱮᱞᱤᱢᱮᱱᱴ, ᱯᱞᱟᱥ ᱮᱞᱤᱢᱮᱱᱴ᱾ ᱤᱧ ᱡᱟᱥᱴ ᱢᱤᱫᱴᱤᱡ ᱡᱩᱢ ᱠᱟᱛᱮᱧ ᱫᱮᱠᱷᱟᱣ ᱟᱯᱮ ᱜᱮ, ᱡᱟᱥᱴ ᱢᱤᱫ ᱫᱷᱟᱣ ᱡᱩᱢ ᱠᱟᱛᱮᱧ ᱫᱮᱠᱷᱟᱣ ᱟᱯᱮ ᱜᱮ᱾ ᱚᱱᱮ ᱚᱱᱟ ᱮᱞᱤᱢᱮᱱᱴ ᱢᱮᱱᱟᱜᱼᱟ ᱥᱮ, ᱤᱧ ᱡᱟᱥᱴ ᱡᱩᱢ ᱠᱟᱛᱮ ᱧᱮᱞ ᱯᱮ, ᱚᱱᱮ ᱚᱱᱟ ᱮᱞᱤᱢᱮᱱᱴᱥ, ᱚᱱᱮ ᱳᱭ ᱯᱞᱟᱥ ᱮᱞᱤᱢᱮᱱᱴ ᱨᱮ ᱴᱤᱯᱟᱹᱭᱟᱯᱮ, ᱵᱟᱠᱷᱟᱱ ᱚᱱᱟ ᱯᱞᱟᱥ ᱪᱤᱱᱦᱟᱹ ᱱᱚᱝᱠᱟᱱᱟᱜ ᱨᱮ ᱴᱤᱯᱟᱹᱭᱟᱯᱮ, ᱴᱷᱤᱠ ᱜᱮᱭᱟ᱾ ᱚᱱᱟ ᱱᱚᱝᱠᱟᱱᱟᱜ ᱨᱮ ᱚᱱᱮ ᱮᱠᱵᱟᱨᱮ ᱞᱟᱛᱟᱨ ᱚᱱᱮ ᱚᱱᱟ ᱯᱞᱟᱥ ᱪᱤᱱᱦᱟᱹ ᱨᱮ ᱴᱤᱯᱟᱹᱭᱟᱯᱮ, ᱴᱷᱤᱠ ᱜᱮᱭᱟ᱾ ᱚᱱᱟ ᱯᱞᱟᱥ ᱮᱞᱤᱢᱮᱱᱴ ᱨᱮ ᱴᱤᱯᱟᱹ ᱞᱮᱠᱷᱟᱱ ᱜᱮ, ᱧᱮᱞ ᱵᱤᱱ, ᱴᱤᱯᱟᱹᱭ ᱫᱚᱱ, ᱴᱤᱯᱟᱹ ᱞᱮᱠᱷᱟᱱ ᱜᱮ ᱧᱮᱞ ᱵᱤᱱ ᱱᱚᱝᱠᱟ ᱦᱤᱡᱩᱜ ᱠᱟᱱᱟ ᱥᱮ ᱚᱯᱥᱮᱱ, ᱚᱱᱟ ᱵᱷᱤᱰᱤᱭᱳ, ᱯᱞᱮᱞᱤᱥᱴ, ᱥᱟᱵᱥᱠᱨᱟᱭᱵᱟᱨ, ᱪᱮᱱᱮᱞ᱾ ᱥᱟᱵ ᱢᱮ ᱤᱧ ᱢᱤᱫᱴᱮᱡ ᱵᱷᱤᱰᱤᱭᱳ ᱦᱟᱛᱟᱣᱟᱹᱧ, ᱛᱚ ᱵᱷᱤᱰᱤᱭᱳ ᱦᱟᱛᱟᱣ ᱧᱮᱞ ᱢᱮ, ᱵᱷᱤᱰᱤᱭᱳ ᱚᱴᱳᱢᱮᱴᱤᱠᱞᱤ ᱦᱮᱡ ᱟᱠᱟᱱᱟ᱾ ᱥᱟᱵ ᱢᱮ ᱤᱧ ᱡᱩᱢ ᱠᱟᱫᱟᱹᱧ, ᱟᱨ ᱚᱱᱟ ᱠᱷᱟᱹᱛᱤᱨ ᱛᱮ ᱟᱯᱮ ᱵᱟᱯᱮ ᱵᱩᱡᱷᱟᱹᱣ ᱫᱟᱲᱮᱭᱟᱜ ᱠᱟᱱᱟ ᱯᱮ, ᱤᱧ ᱡᱩᱢᱴᱟᱜ ᱤᱧ ᱡᱟᱥᱴ ᱟᱣᱩᱴ ᱠᱮᱫ ᱠᱟᱱᱟ, ᱴᱷᱤᱠ ᱜᱮᱭᱟ᱾ ᱧᱮᱞ ᱢᱮ, ᱡᱩᱢ ᱟᱣᱩᱴ ᱠᱟᱫᱟᱹᱧ᱾ ᱮᱵᱟᱨ ᱚᱱᱮ ᱚᱱᱟ ᱡᱟᱦᱟᱸᱴᱟᱜ ᱦᱟᱛᱟᱣ ᱠᱮᱫᱟ ᱯᱮ ᱱᱤᱛᱚᱜ, ᱚᱱᱮ ᱚᱱᱟᱴᱟᱜ ᱱᱚᱰᱮ ᱦᱮᱡ ᱮᱱ ᱫᱚ, ᱚᱱᱮ ᱚᱱᱟᱴᱟᱜ ᱦᱟᱛᱟᱣ ᱠᱮᱫᱟ ᱯᱮ ᱥᱮ, ᱚᱱᱮ ᱚᱱᱟᱴᱟᱜ ᱦᱟᱛᱟᱣ ᱠᱮᱫ ᱫᱚᱯᱮ, ᱚᱱᱮ ᱚᱱᱟᱴᱟᱜ ᱱᱚᱰᱮ ᱵᱩᱭᱥᱟᱹ ᱜᱚᱫ ᱠᱟᱜ ᱯᱮ ᱢᱟᱯ ᱨᱮ, ᱚᱱᱮ ᱚᱱᱟ ᱴᱷᱮᱱ, ᱱᱚᱰᱮ ᱴᱷᱮᱱ ᱵᱩᱭᱥᱟᱹ ᱜᱚᱫ ᱠᱟᱜ ᱯᱮ, ᱴᱷᱤᱠ ᱜᱮᱭᱟ᱾ ᱚᱱᱮ ᱚᱱᱟ ᱢᱟᱯ ᱛᱮ ᱵᱩᱭᱥᱟᱹ ᱜᱚᱫ ᱠᱟᱜ ᱯᱮ, ᱱᱚᱣᱟ ᱢᱟᱯ ᱛᱮ ᱵᱩᱭᱥᱟᱹ ᱠᱟᱜ ᱯᱮ᱾ ᱱᱚᱝᱠᱟ ᱠᱟᱛᱮ ᱟᱯᱮ ᱢᱟᱯ ᱛᱮ ᱵᱩᱭᱥᱟᱹᱭᱟᱯᱮ᱾ ᱱᱚᱝᱠᱟ ᱠᱟᱛᱮ ᱟᱨᱚ ᱯᱞᱟᱥ ᱪᱤᱱᱦᱟᱹ ᱨᱮ ᱦᱟᱛᱟᱭᱟᱯᱮ, ᱚᱱᱟ ᱯᱞᱟᱥ ᱪᱤᱱᱦᱟᱹ ᱨᱮ ᱴᱤᱯᱟᱹᱭᱟᱯᱮ᱾ ᱯᱞᱟᱥ ᱪᱤᱱᱦᱟᱹ ᱨᱮ ᱴᱤᱯᱟᱹ ᱠᱟᱛᱮ ᱟᱨᱚ ᱢᱤᱫᱴᱤᱝ ᱵᱷᱤᱰᱤᱭᱳ ᱦᱟᱛᱟᱭᱟᱯᱮ᱾ ᱵᱷᱤᱰᱤᱭᱳ ᱦᱟᱛᱟᱣ ᱞᱮᱠᱷᱟᱱ ᱜᱮ ᱵᱮᱥ, ᱱᱚᱣᱟ ᱚᱱᱮ ᱦᱟᱛᱟᱣ ᱠᱮᱫᱟ ᱯᱮ, ᱚᱱᱮ ᱚᱱᱟ ᱦᱚᱸ ᱟᱨᱚ ᱱᱚᱝᱠᱟ ᱠᱟᱛᱮ ᱱᱚᱣᱟ ᱢᱟᱯ ᱛᱮ ᱞᱟᱛᱟᱨ ᱨᱮ ᱵᱩᱭᱥᱟᱹ ᱜᱚᱫ ᱠᱟᱜ ᱯᱮ, ᱴᱷᱤᱠ ᱜᱮᱭᱟ᱾ ᱚᱱᱮ ᱚᱱᱟ ᱢᱟᱯ ᱛᱮ ᱵᱩᱭᱥᱟᱹ, ᱤᱧ ᱡᱮᱨᱚᱠᱚᱢ ᱵᱩᱭᱥᱟᱹ ᱫᱟᱹᱧ᱾ ᱛᱟᱨᱯᱚᱨ ᱱᱚᱝᱠᱟ ᱦᱟᱛᱟᱣ ᱯᱚᱨ ᱟᱨᱚ ᱢᱤᱫᱴᱤᱝ ᱯᱞᱟᱥ ᱪᱤᱱᱦᱟᱹ ᱢᱟᱨᱟᱭᱟᱯᱮ᱾ ᱯᱞᱟᱥ ᱪᱤᱱᱦᱟᱹ ᱢᱟᱨᱟ ᱠᱟᱛᱮ ᱪᱮᱫ ᱦᱟᱛᱟᱭᱟᱯᱮ? ᱢᱤᱫ ᱯᱞᱟᱥ ᱪᱤᱱᱦᱟᱹ ᱢᱟᱨᱟ ᱠᱟᱛᱮ ᱢᱤᱫᱴᱤᱝ ᱥᱟᱵᱥᱠᱨᱟᱭᱵᱟᱨ ᱦᱟᱛᱟᱭᱟᱯᱮ, ᱴᱷᱤᱠ ᱜᱮᱭᱟ᱾ ᱥᱟᱵᱥᱠᱨᱟᱭᱵᱟᱨ ᱦᱟᱛᱟᱭᱟᱯᱮ᱾ ᱛᱚ ᱥᱟᱵᱥᱠᱨᱟᱭᱤᱵ ᱢᱤᱫᱴᱤᱝ ᱦᱟᱛᱟᱣ ᱠᱮᱫᱟ ᱯᱮ, ᱧᱮᱞ ᱢᱮ ᱚᱱᱮ ᱥᱟᱵᱥᱠᱨᱟᱭᱤᱵ ᱦᱟᱛᱟᱣ ᱠᱟᱫᱟᱹᱧ᱾ ᱛᱚ ᱥᱟᱵᱥᱠᱨᱟᱭᱤᱵ ᱚᱱᱮ ᱚᱸᱰᱮ ᱴᱷᱮᱱ ᱵᱩᱭᱥᱟᱹ ᱜᱚᱫ ᱠᱟᱜ ᱯᱮ, ᱚᱱᱮ ᱚᱸᱰᱮ ᱢᱟᱯ ᱴᱷᱮᱱ, ᱚᱱᱮ ᱚᱸᱰᱮ ᱴᱷᱮᱱ ᱢᱟᱯ ᱨᱮ ᱵᱩᱭᱥᱟᱹ ᱜᱚᱫ ᱠᱟᱜ ᱯᱮ, ᱴᱷᱤᱠ ᱜᱮᱭᱟ᱾ ᱮᱵᱟᱨᱮ ᱟᱯᱮ ᱡᱩᱫᱤ ᱱᱚᱣᱟ ᱵᱷᱤᱰᱤᱭᱳ ᱴᱟᱜ ᱡᱩᱫᱤ ᱞᱟᱹᱭᱟ ᱯᱮ, ᱯᱞᱮ ᱟᱯᱮ, ᱧᱮᱞ ᱯᱮ ᱦᱮᱡ ᱟᱠᱟᱱᱟ ᱚᱱᱮ ᱥᱟᱵᱥᱠᱨᱟᱭᱵᱟᱨ ᱵᱟᱴᱚᱱ᱾ ᱱᱚᱝᱠᱟ ᱠᱟᱛᱮ ᱟᱫᱚ ᱱᱚᱰᱮ ᱦᱮᱡ ᱠᱟᱛᱮ ᱚᱱᱮ ᱥᱮᱵᱷ ᱴᱷᱮᱱ ᱴᱤᱯᱟᱹ ᱜᱚᱫ ᱠᱟᱜ ᱯᱮ᱾ ᱚᱱᱮ ᱥᱮᱵᱷ ᱴᱷᱮᱱ ᱴᱤᱯᱟᱹ ᱞᱮᱠᱷᱟᱱ ᱜᱮ ᱯᱩᱨᱟᱹ ᱥᱮᱵᱷᱚᱜᱼᱟ, ᱴᱷᱤᱠ ᱜᱮᱭᱟ᱾ ᱟᱯᱮ ᱱᱚᱝᱠᱟ ᱠᱟᱛᱮ ᱥᱮᱴᱤᱝ ᱠᱚᱨᱟᱣ ᱯᱮ᱾ ᱛᱚ ᱵᱩᱡᱷᱟᱹᱣ ᱫᱟᱲᱮᱭᱟᱜ ᱠᱟᱱᱟ ᱯᱮ᱾ ᱟᱯᱮ ᱱᱚᱝᱠᱟ ᱠᱟᱛᱮ ᱠᱚᱨᱟᱣ ᱦᱩᱭ ᱞᱮᱠᱷᱟᱱ ᱛᱟᱨᱯᱚᱨ ᱱᱚᱰᱮ ᱥᱮᱵᱷ ᱨᱮ ᱴᱤᱯᱟᱹ ᱜᱚᱫ ᱠᱟᱜ ᱯᱮ, ᱛᱟᱨᱯᱚᱨ ᱚᱴᱳᱢᱮᱴᱤᱠᱞᱤ ᱥᱮᱵᱷᱚᱜᱼᱟ, ᱴᱷᱤᱠ ᱜᱮᱭᱟ᱾ ᱛᱚ ᱜᱟᱛᱮ ᱠᱚ, ᱤᱧ ᱚᱠᱟ ᱯᱨᱚᱥᱮᱥ ᱤᱧ ᱩᱫᱩᱜ ᱟᱯᱮ ᱫᱚ, ᱚᱱᱟ ᱯᱨᱚᱥᱮᱥ ᱡᱩᱫᱤ ᱟᱯᱮ ᱠᱚᱱᱴᱤᱱᱤᱭᱩ ᱯᱷᱚᱞᱳ ᱤᱫᱤᱭᱟᱯᱮ, ᱤᱧ ᱚᱠᱟ ᱯᱨᱚᱥᱮᱥ ᱤᱧ ᱫᱮᱠᱷᱟᱣ ᱟᱯᱮ ᱫᱚ, ᱚᱱᱟ ᱡᱩᱫᱤ ᱟᱯᱮ ᱱᱤᱛ ᱦᱚᱸ ᱱᱤᱛᱚᱜ ᱱᱤᱭᱟᱹ ᱫᱷᱟᱹᱵᱤᱡ ᱡᱩᱫᱤ ᱵᱷᱤᱰᱤᱭᱳ ᱧᱮᱞ ᱠᱟᱫᱟ ᱯᱮ, ᱟᱥᱚᱜ ᱠᱟᱱᱟ ᱟᱯᱮ ᱱᱤᱭᱟᱹ ᱵᱷᱤᱰᱤᱭᱳ ᱨᱮ ᱯᱩᱨᱟᱹ ᱠᱞᱤᱭᱟᱨ ᱟᱠᱟᱱ ᱛᱟᱯᱮᱭᱟ᱾ ᱟᱨ ᱟᱯᱮ ᱱᱮᱠᱥᱴ ᱴᱟᱭᱤᱢ ᱨᱮ ᱚᱱᱠᱟ ᱵᱟᱝ ᱵᱷᱩᱞ ᱟᱯᱮ ᱠᱤ ᱟᱯᱮ ᱡᱟᱦᱟᱸᱭ ᱠᱚ ᱥᱮᱬᱟ ᱟᱯᱮ, ᱡᱟᱦᱟᱸ ᱵᱷᱤᱰᱤᱭᱳ ᱜᱮ ᱧᱮᱞ ᱯᱮ, ᱤᱧᱟᱹᱜ ᱱᱤᱭᱟᱹ ᱵᱷᱤᱰᱤᱭᱳ ᱡᱩᱫᱤ ᱧᱮᱞ ᱠᱟᱫᱟ ᱯᱮ, ᱟᱫᱚ ᱚᱠᱚᱭᱟᱜ ᱵᱷᱤᱰᱤᱭᱳ ᱧᱮᱞ ᱦᱩᱭᱩᱜᱼᱟ ᱟᱯᱮ ᱢᱮᱱᱛᱮ ᱤᱧ ᱵᱟᱝ ᱟᱥᱚᱜ ᱠᱟᱹᱱᱟᱹᱧ ᱡᱮ ᱚᱠᱚᱭᱟᱜ ᱵᱷᱤᱰᱤᱭᱳ ᱧᱮᱞ ᱦᱩᱭᱩᱜᱼᱟ᱾ ᱛᱚ ᱟᱯᱮ ᱱᱤᱭᱟᱹ ᱵᱷᱤᱰᱤᱭᱳ ᱨᱮᱜᱮ ᱵᱩᱡᱷᱟᱹᱣ ᱫᱟᱲᱮ ᱠᱟᱫᱟ ᱯᱮ᱾ ᱛᱚ ᱱᱤᱛ ᱫᱷᱟᱹᱵᱤᱡ ᱡᱩᱫᱤ ᱡᱟᱦᱟᱸᱭ ᱵᱷᱤᱰᱤᱭᱳ ᱧᱮᱞ ᱠᱟᱫᱟ ᱯᱮ, ᱥᱤᱠᱷᱟᱹᱜ ᱠᱟᱱᱟ ᱯᱮ, ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱤᱱᱠᱟᱹᱜ ᱠᱟᱱᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱛᱚᱠᱷᱚᱱ ᱫᱷᱟᱹᱵᱤᱡ ᱛᱮ ᱟᱯᱮ ᱵᱷᱟᱜᱮ ᱛᱟᱦᱮᱱ ᱯᱮ᱾ ᱛᱚ ᱠᱳᱵᱷᱤᱰ-19 ᱠᱷᱟᱹᱛᱤᱨ ᱢᱟ ᱵᱟᱲᱟᱭ ᱜᱮᱭᱟ ᱯᱮ ᱪᱮᱠᱟ ᱫᱤᱥᱚᱢ ᱦᱚᱸ ᱞᱚᱠᱰᱟᱣᱩᱱ ᱜᱮᱭᱟ, ᱛᱚ ᱠᱳᱵᱷᱤᱰ-19 ᱠᱷᱟᱹᱛᱤᱨ ᱫᱤᱱ ᱠᱚ ᱠᱷᱟᱨᱟᱯ ᱪᱟᱞᱟᱜ ᱠᱟᱱᱟ᱾ ᱛᱚ ᱟᱯᱮ ᱱᱤᱡᱮᱨᱟᱜ ᱠᱷᱮᱭᱟᱞ ᱫᱚᱦᱚᱭ ᱯᱮ, ᱵᱷᱟᱜᱮ ᱛᱟᱦᱮᱱ ᱯᱮ, ᱥᱩᱥᱛᱷᱚ ᱛᱟᱦᱮᱱ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ ᱥᱟᱱᱟᱢ ᱤᱴᱩ ᱜᱟᱛᱮ ᱠᱚ᱾